ᱟᱹᱫᱤᱵᱟᱹᱥᱤ ᱜᱤᱫᱟᱹᱨ ᱚᱠᱟ ᱞᱮᱠᱟ ᱠᱚ ᱦᱤᱱᱫᱩ ᱠᱚᱨᱚᱱᱮᱫ ᱠᱚᱣᱟ, ᱱᱚᱣᱟ ᱨᱮᱱᱟᱝ ᱡᱤᱛᱟ ᱡᱟᱜᱽᱛᱟ ᱥᱟᱹᱵᱩᱛ ᱩᱫᱩᱜ ᱟᱯᱮᱭᱟ᱾ ᱢᱟᱦᱫᱮᱨ ᱦᱤᱞᱳᱜ ᱠᱚᱨᱚᱧᱡᱤᱭᱟᱹ ᱨᱮ ᱜᱳᱯᱟᱥᱴᱚᱢᱤ ᱚᱵᱚᱥᱚᱨ ᱨᱮ ᱦᱤᱱᱫᱩ ᱡᱟᱜᱚᱨᱚᱱ ᱥᱳᱵᱷᱟᱡᱟᱛᱨᱟ ᱢᱤᱫᱴᱟᱝ ᱠᱚ ᱚᱰᱚᱠ ᱞᱮᱜᱼᱟ, ᱡᱟᱦᱟᱸ ᱨᱮᱫᱚ ᱥᱚᱨᱚᱥᱚᱛᱤ ᱥᱤᱥᱩ ᱢᱚᱱᱫᱤᱨ ᱨᱮᱱ ᱜᱤᱫᱟᱹᱨ ᱚᱸᱰᱮ ᱠᱚ ᱥᱟᱢᱤᱞ ᱟᱠᱟᱫ ᱠᱚᱣᱟ᱾ ᱪᱮᱫ ᱞᱮᱠᱟ ᱦᱤᱱᱫᱩ ᱠᱚ ᱡᱟᱜᱚᱨᱚᱱᱚᱜᱼᱟ, ᱪᱤᱨᱜᱟᱹᱞᱚᱜᱼᱟ ᱠᱚ ᱦᱤᱱᱫᱩ ᱫᱷᱚᱨᱚᱢ ᱤᱫᱤ ᱠᱟᱛᱮᱫ, ᱜᱳᱯᱟᱥᱴᱚᱢᱤ ᱤᱫᱤ ᱠᱟᱛᱮᱫ, ᱚᱱᱟ ᱞᱟᱹᱜᱤᱫ ᱥᱠᱩᱞ ᱜᱤᱫᱟᱹᱨ ᱨᱟᱞᱤ ᱨᱮᱠᱚ ᱥᱟᱢᱵᱟᱣᱮᱫ ᱠᱚᱣᱟ᱾ ᱢᱟᱲᱟᱝ ᱨᱮ ᱤᱧᱤᱧ ᱞᱟᱹᱭ ᱟᱹᱜᱩ ᱟᱠᱟᱫ ᱫᱚ, ᱟᱹᱫᱤᱵᱟᱹᱥᱤ ᱮᱨᱤᱭᱟ ᱨᱮ RSS, ᱡᱟᱦᱟᱸᱭ ᱫᱚ ᱟᱹᱫᱤᱵᱟᱹᱥᱤ ᱨᱤᱱ ᱢᱟᱨᱟᱝ ᱥᱚᱛᱨᱩ RSS, ᱚᱠᱟ ᱞᱮᱠᱟᱭ ᱦᱤᱱᱫᱩ ᱠᱚᱨᱚᱱᱮᱫ ᱠᱚᱣᱟ ᱜᱤᱫᱟᱹᱨ ᱠᱚ, ᱵᱟᱹᱭ ᱵᱟᱹᱭ ᱛᱮ ᱟᱠᱚᱣᱟᱜ ᱵᱚᱦᱚᱜ ᱨᱮ ᱦᱤᱱᱫᱩᱡᱤᱢ ᱨᱮᱱᱟᱝ ᱠᱟᱛᱷᱟᱭ ᱥᱟᱢᱵᱟᱣ ᱠᱟᱜ ᱠᱟᱱᱟ᱾ ᱟᱨ ᱱᱚᱜᱼᱚᱭ ᱵᱟᱨᱥᱤᱧ ᱛᱟᱭᱚᱢ ᱠᱷᱟᱱ ᱜᱮ ᱢᱤᱫᱴᱟᱝ ᱥᱟᱹᱵᱩᱛ ᱞᱮᱠᱟᱛᱮ ᱦᱮᱡ ᱮᱱᱟ ᱫᱚ, ᱠᱚᱨᱚᱧᱡᱤᱭᱟᱹ ᱨᱮ ᱥᱠᱩᱞ ᱜᱤᱫᱟᱹᱨ ᱠᱚ ᱤᱫᱤ ᱠᱟᱛᱮᱫ ᱦᱤᱱᱫᱩ ᱡᱟᱜᱚᱨᱚᱱ ᱥᱳᱵᱷᱟᱡᱟᱛᱨᱟ ᱠᱚ ᱪᱟᱹᱞᱩ ᱟᱠᱟᱫᱼᱟ, ᱟᱨ ᱵᱟᱝᱢᱟ ᱢᱤᱫᱴᱟᱝ ᱟᱠᱷᱲᱟ ᱠᱚ ᱪᱟᱹᱞᱩ ᱟᱠᱟᱫᱼᱟ᱾ ᱱᱚᱜᱼᱚᱭ ᱱᱚᱝᱠᱟ ᱜᱮᱛᱚ ᱥᱚᱨᱚᱥᱚᱛᱤ ᱥᱤᱥᱩ ᱢᱚᱱᱫᱤᱨ ᱨᱮ ᱪᱮ ᱟᱨ ᱮᱴᱟᱜ ᱮᱴᱟᱜ ᱥᱠᱩᱞ ᱨᱮᱦᱚᱸ ᱟᱵᱚ ᱮᱨᱤᱭᱟ ᱨᱮᱱ ᱜᱤᱫᱟᱹᱨ ᱠᱚ, ᱟᱹᱫᱤᱵᱟᱹᱥᱤ ᱜᱤᱫᱟᱹᱨ ᱠᱚ ᱥᱟᱵ ᱤᱫᱤ ᱠᱟᱛᱮᱫ ᱦᱤᱱᱫᱩ ᱡᱟᱜᱚᱨᱚᱱ ᱥᱳᱵᱷᱟᱡᱟᱛᱨᱟ ᱨᱮᱠᱚ ᱥᱟᱢᱤᱞ ᱦᱚᱪᱚᱭᱮᱫ ᱠᱚᱣᱟ, ᱥᱚᱵᱚᱨᱠᱚᱨᱟᱜ ᱡᱚᱭᱚᱱᱛᱤ ᱠᱚ ᱢᱟᱱᱟᱣ ᱦᱚᱪᱚᱭᱮᱫ ᱠᱚᱣᱟ, ᱦᱮᱰᱜᱮᱣᱟᱨᱟᱜ ᱡᱚᱭᱚᱱᱛᱤ ᱠᱚ ᱢᱟᱱᱟᱣᱮᱫᱼᱟ, RSS ᱨᱮᱱᱟᱝ ᱠᱟᱛᱷᱟ ᱠᱚ ᱪᱚᱨᱪᱟᱭᱮᱫᱼᱟ, ᱜᱤᱛᱟ ᱨᱮᱱᱟᱝ ᱠᱟᱛᱷᱟ ᱠᱚ ᱪᱚᱨᱪᱟᱭᱮᱫᱼᱟ᱾ ᱥᱟᱨᱟ ᱜᱷᱟᱹᱲᱤᱡ ᱥᱤᱠᱠᱷᱟ ᱧᱩᱛᱩᱢ ᱛᱮ ᱩᱱᱠᱩ ᱜᱤᱫᱟᱹᱨ ᱠᱷᱩᱸᱫᱟᱹᱣ ᱠᱷᱩᱸᱫᱟᱹᱣ ᱛᱮ ᱟᱠᱚᱣᱟᱜ ᱵᱚᱦᱚᱜ ᱨᱮ ᱦᱤᱱᱫᱩ ᱨᱮᱱᱟᱝ ᱯᱚᱨᱚᱢᱯᱚᱨᱟ, ᱨᱤᱛᱤ ᱨᱤᱵᱟᱡᱽ ᱠᱚ ᱥᱟᱢᱵᱟᱣ ᱠᱟᱜ ᱠᱟᱱᱟ᱾ ᱱᱚᱜᱼᱚᱭ ᱱᱚᱣᱟ ᱜᱮᱛᱚ ᱟᱵᱚ ᱡᱟᱦᱟᱸ ᱛᱤᱱᱟᱹᱝ ᱵᱚ ᱢᱮᱱᱢᱟ, ᱟᱵᱚᱨᱤᱱ ᱦᱚᱲ ᱵᱟᱹᱭ ᱵᱟᱹᱭ ᱛᱮᱠᱚ ᱦᱤᱱᱫᱩ ᱠᱚᱨᱚᱱᱚᱜ ᱠᱟᱱᱟ, ᱱᱚᱰᱮ ᱠᱷᱚᱱ ᱵᱚ ᱨᱩᱣᱟᱹᱲ ᱠᱚᱣᱟ᱾ ᱢᱮᱱᱠᱷᱟᱱ ᱱᱚᱜᱼᱚᱭ ᱱᱚᱣᱟ ᱜᱮᱛᱚ ᱚᱥᱚᱞ ᱯᱷᱟᱣᱩᱱᱰᱮᱥᱚᱱ ᱢᱟ, ᱱᱚᱣᱟ ᱜᱮᱛᱚ ᱟᱠᱚᱣᱟᱜ ᱮᱦᱚᱵ ᱢᱟ᱾ ᱱᱚᱜᱼᱚᱭ ᱱᱚᱰᱮ ᱜᱮ ᱜᱤᱫᱽᱨᱟᱹ ᱱᱚᱝᱠᱟᱱ ᱥᱤᱠᱠᱷᱟ ᱠᱚ ᱮᱢᱟ ᱠᱚ ᱠᱟᱱᱟ, ᱡᱟᱦᱟᱸ ᱨᱮᱫᱚ ᱩᱱᱤ ᱜᱤᱫᱽᱨᱟᱹ ᱡᱟᱦᱟᱸ ᱨᱮᱜᱮ ᱪᱟᱞᱟᱜ ᱢᱟ, ᱢᱟᱨᱟᱝ ᱠᱟᱛᱮᱫ ᱩᱱᱤ ᱦᱤᱱᱫᱩ ᱨᱮᱱᱟᱝ ᱥᱮᱨᱮᱧ ᱜᱮᱭ ᱥᱮᱨᱮᱧ ᱵᱟᱲᱟᱭᱟ᱾ ᱡᱟᱦᱟᱸ ᱞᱮᱠᱟᱭ ᱯᱟᱲᱦᱟᱣ ᱠᱟᱭᱟ, ᱚᱱᱠᱟ ᱜᱮ ᱩᱱᱤ ᱜᱤᱫᱽᱨᱟᱹ ᱞᱟᱹᱭ ᱵᱟᱲᱟᱭᱟᱭ᱾ ᱱᱚᱜᱼᱚᱭ ᱱᱚᱣᱟ ᱜᱮᱛᱚ ᱟᱠᱚᱣᱟᱜ ᱚᱥᱚᱞ ᱢᱩᱲᱚ ᱥᱚᱲᱚᱡᱚᱱᱛᱨᱚ ᱫᱚ᱾ ᱜᱤᱫᱟᱹᱨ ᱠᱷᱚᱱ ᱥᱟᱵ ᱟᱹᱜᱩ ᱠᱚᱯᱮ ᱥᱤᱠᱠᱷᱟ ᱧᱩᱛᱩᱢ ᱛᱮ, ᱟᱨ ᱩᱱᱠᱩ ᱦᱤᱱᱫᱩ ᱠᱚᱨᱚᱱ ᱠᱟᱠᱚ ᱯᱮ, ᱦᱤᱱᱫᱩᱡᱤᱢ ᱟᱠᱚᱣᱟᱜ ᱵᱚᱦᱚᱜ ᱨᱮ ᱥᱟᱢᱵᱟᱣ ᱠᱟᱜ ᱯᱮ, ᱟᱨ ᱵᱟᱭ ᱢᱮᱱ ᱯᱟᱲᱟᱣᱟ ᱫᱚ ᱡᱟᱦᱮᱨ ᱵᱚᱸᱜᱟ ᱵᱟᱹᱜᱤ ᱯᱮ, ᱵᱟᱭ ᱢᱮᱱ ᱯᱟᱲᱟᱣᱟ ᱟᱯᱮᱭᱟᱜ ᱥᱚᱝᱥᱠᱨᱤᱛᱤ ᱯᱚᱨᱚᱢᱯᱚᱨᱟ ᱵᱟᱹᱜᱤ ᱯᱮ, ᱵᱟᱭ ᱢᱮᱱ ᱯᱟᱲᱟᱣᱟ ᱟᱯᱮᱭᱟᱜ ᱡᱟᱦᱟᱸ ᱫᱷᱚᱨᱚᱢ ᱨᱮᱱᱟᱝ ᱨᱤᱛᱤ ᱨᱤᱣᱟᱡᱽ ᱢᱮᱱᱟᱜᱼᱟ, ᱱᱚᱣᱟ ᱵᱟᱹᱜᱤ ᱯᱮ ᱢᱮᱱᱛᱮ ᱚᱴᱳᱢᱮᱴᱤᱠ ᱜᱤᱫᱟᱹᱨ ᱠᱚ ᱵᱟᱹᱜᱤᱭᱮᱜᱼᱟ ᱟᱨ ᱠᱚ ᱚᱴᱳᱢᱮᱴᱤᱠ ᱜᱤᱫᱟᱹᱨ ᱠᱚ ᱵᱟᱹᱜᱤᱭᱮᱜᱼᱟ ᱟᱨ ᱵᱚ ᱧᱮᱞᱮᱫ ᱠᱚᱜᱮᱭᱟ᱾ ᱦᱤᱱᱫᱩ ᱱᱚᱝᱠᱟ ᱞᱟᱜᱟᱛᱟᱨ ᱮ ᱠᱳᱥᱤᱥ ᱟᱹᱜᱩ ᱟᱠᱟᱫᱼᱟ, ᱮᱠᱡᱟᱠᱴᱞᱤ ᱱᱚᱝᱠᱟ ᱜᱮ ᱞᱟᱜᱟᱛᱟᱨ ᱤᱥᱟᱭ ᱠᱚᱦᱚᱸ ᱠᱚ ᱠᱳᱥᱤᱥ ᱟᱹᱜᱩ ᱟᱠᱟᱫᱼᱟ᱾ ᱥᱤᱠᱠᱷᱟ ᱧᱩᱛᱩᱢ ᱛᱮ ᱩᱱᱠᱩ ᱵᱷᱤᱛᱤᱨ ᱨᱮ ᱤᱥᱟᱭ ᱫᱷᱚᱨᱚᱢ ᱨᱮᱱᱟᱝ ᱨᱤᱛᱤ ᱨᱤᱣᱟᱡᱽ ᱠᱚ ᱥᱟᱢᱵᱟᱣ ᱠᱟᱜ ᱠᱟᱱᱟ᱾ ᱢᱮᱱᱠᱷᱟᱱ ᱟᱹᱫᱤᱵᱟᱹᱥᱤ ᱱᱟᱛᱮ ᱦᱤᱱᱫᱩ ᱥᱮᱫ ᱠᱷᱚᱱ ᱦᱚᱸᱠᱚ ᱪᱟᱵᱟᱭᱮᱫ ᱠᱚᱣᱟ, ᱱᱟᱛᱮ ᱤᱥᱟᱭ ᱥᱮᱫ ᱠᱷᱚᱱ ᱦᱚᱸᱠᱚ ᱪᱟᱵᱟᱭᱮᱫ ᱠᱚᱣᱟ᱾ ᱨᱟᱯᱟᱪᱟᱜ ᱪᱟᱹᱞᱩ ᱟᱠᱟᱱᱟ᱾ ᱤᱥᱟᱭ ᱠᱚᱠᱚ ᱢᱮᱱᱮᱜᱼᱟ ᱟᱞᱮ ᱥᱮᱫ ᱞᱮ ᱚᱨ ᱠᱚᱣᱟ, ᱦᱤᱱᱫᱩ ᱠᱚᱠᱚ ᱢᱮᱱᱮᱜᱼᱟ ᱟᱞᱮ ᱥᱮᱫ ᱞᱮ ᱚᱨ ᱠᱚᱣᱟ᱾ ᱢᱮᱱᱠᱷᱟᱱ ᱟᱹᱫᱤᱵᱟᱹᱥᱤ ᱡᱟᱦᱟᱸᱭ ᱚᱥᱚᱞ ᱟᱹᱫᱤᱵᱟᱹᱥᱤᱭᱟᱜ ᱟᱡᱟᱜ ᱡᱟᱦᱟᱸ ᱟᱭᱰᱮᱱᱴᱤᱴᱤ, ᱥᱚᱝᱥᱠᱨᱤᱛᱤ, ᱯᱚᱨᱚᱢᱯᱚᱨᱟ, ᱱᱚᱣᱟ ᱱᱤᱛᱚᱝ ᱠᱷᱟᱛᱨᱟ ᱨᱮ, ᱢᱮᱱᱫᱚ ᱢᱩᱥᱠᱤᱞ ᱨᱮ ᱢᱮᱱᱟᱜᱼᱟ, ᱵᱤᱯᱚᱫ ᱨᱮ ᱢᱮᱱᱟᱜ ᱟᱠᱟᱫᱼᱟ᱾ ᱱᱚᱣᱟ ᱜᱮ ᱟᱵᱚᱨᱮᱱ ᱦᱚᱲ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱟᱨ ᱵᱟᱝ ᱵᱩᱡᱷᱟᱹᱣ ᱫᱟᱲᱮ ᱤᱫᱤ ᱠᱟᱛᱮᱫ ᱱᱚᱣᱟ ᱨᱮᱱᱟᱝ ᱥᱚᱴᱷᱤᱠ ᱰᱟᱦᱟᱨ ᱵᱟᱝ ᱠᱚ ᱯᱟᱱᱛᱮ ᱫᱟᱲᱮᱭᱟᱜ ᱠᱟᱱᱟ᱾ ᱫᱚ ᱚᱠᱟ ᱞᱮᱠᱟ ᱱᱚᱣᱟ ᱨᱮ ᱢᱩᱠᱛᱤ ᱵᱚ ᱧᱟᱢᱟ? ᱵᱟᱥ, ᱱᱚᱣᱟ ᱵᱷᱤᱰᱤᱭᱳ ᱨᱮ ᱱᱤᱱᱟᱹᱜ ᱜᱮ᱾ ᱟᱨ ᱱᱮᱦᱚᱨ ᱛᱟᱦᱮᱱ ᱠᱟᱱᱟ, ᱵᱷᱤᱰᱤᱭᱳ ᱥᱮᱭᱟᱨ ᱯᱮ, ᱛᱟᱠᱤ ᱦᱚᱲ ᱠᱚᱠᱚ ᱵᱟᱲᱟᱭ ᱫᱟᱲᱮᱭᱟᱜᱼᱟ᱾ ᱟᱨ ᱪᱮᱱᱮᱞ ᱡᱩᱫᱤ ᱵᱟᱝ ᱯᱮ ᱥᱟᱵᱥᱠᱨᱟᱭᱤᱵ ᱟᱠᱟᱫ, ᱮᱱᱠᱷᱟᱱ ᱥᱟᱵᱥᱠᱨᱟᱭᱤᱵ ᱠᱟᱜ ᱯᱮ᱾ ᱥᱟᱵᱥᱠᱨᱟᱭᱤᱵ ᱞᱟᱹᱜᱤᱫ ᱵᱤᱥᱛᱤ ᱥᱚᱢᱚᱭ ᱦᱚᱸ ᱵᱟᱭ ᱞᱟᱜᱟᱜ ᱠᱟᱱᱟ, ᱪᱮ ᱟᱯᱮᱭᱟᱜ ᱠᱷᱚᱨᱪᱟ ᱦᱚᱸ ᱵᱟᱭ ᱯᱟᱲᱟᱜ ᱠᱟᱱᱟ᱾